ᱜᱨᱤᱥ ᱨᱮᱫᱚ ᱟᱹᱰᱤ ᱢᱚᱡᱽ ᱫᱣᱤᱯ ᱢᱮᱱᱟᱜᱼᱟ᱾ ᱚᱱᱟ ᱨᱮᱭᱟᱜ ᱧᱩᱛᱩᱢ ᱫᱚ ᱠᱮᱢᱤᱭᱳ ᱟᱭᱞᱮᱱᱰ ᱠᱟᱱᱟ᱾ ᱚᱱᱟ ᱫᱚ ᱧᱮᱞᱚᱜ ᱨᱮ ᱟᱹᱰᱤ ᱢᱚᱡᱽ ᱟᱨ ᱦᱚᱲ ᱠᱚ ᱞᱟᱹᱜᱤᱫ ᱟᱹᱰᱤ ᱦᱟᱸᱥᱟᱜ ᱠᱟᱱᱟ᱾ ᱚᱱᱟ ᱨᱮᱭᱟᱜ ᱢᱚᱡᱽ ᱛᱮᱫ ᱫᱚ ᱡᱚᱛᱚ ᱦᱚᱲ ᱠᱚ ᱚᱱᱟ ᱥᱮᱫ ᱮ ᱞᱟᱣᱮᱨ ᱦᱚᱪᱚᱭᱮᱫ ᱠᱚ ᱠᱟᱱᱟ᱾ ᱡᱩᱫᱤ ᱟᱢ ᱧᱮᱞ ᱞᱟᱹᱜᱤᱫ ᱢᱚᱱ ᱢᱮᱱᱟᱜ ᱛᱟᱢ ᱠᱷᱟᱱ, ᱠᱮᱢᱤᱭᱳ ᱟᱭᱞᱮᱱᱰ ᱛᱮ ᱫᱟᱬᱟ ᱵᱟᱲᱟᱭ ᱞᱟᱹᱜᱤᱫ ᱛᱮ ᱡᱟᱹᱨᱩᱲ ᱜᱮ ᱥᱮᱱᱚᱜ ᱢᱮ᱾ ᱚᱱᱟ ᱫᱚ ᱟᱹᱰᱤ ᱢᱚᱡᱽ ᱟᱨ ᱦᱟᱦᱟᱲᱟ ᱞᱮᱠᱟᱛᱮ ᱵᱮᱱᱟᱣ ᱟᱠᱟᱱᱟ᱾ ᱛᱤᱦᱤᱧ ᱡᱩᱫᱤ ᱟᱢ ᱚᱱᱞᱟᱭᱤᱱ ᱛᱮ ᱚᱱᱟ ᱨᱮᱭᱟᱜ ᱛᱟᱥᱣᱤᱨᱮᱢ ᱧᱮᱞ ᱞᱮᱠᱷᱟᱱ, ᱛᱚᱵᱮ ᱟᱢ ᱟᱹᱰᱤ ᱢᱟᱨᱟᱝ ᱢᱤᱫᱴᱮᱱ ᱠᱟᱴ ᱨᱮᱭᱟᱜ ᱯᱩᱞ ᱟᱢᱮᱢ ᱧᱮᱞᱟ, ᱚᱠᱟᱴᱟᱜ ᱫᱚ ᱞᱟᱹᱴᱩ ᱵᱟᱡᱟᱨ ᱥᱚᱸᱜᱮ ᱛᱮ ᱫᱣᱤᱯ ᱮ ᱡᱚᱲᱟᱣᱮᱫ ᱠᱟᱱ᱾ ᱪᱮᱫ ᱟᱢᱮᱢ ᱵᱟᱰᱟᱭᱟ ᱱᱚᱣᱟ ᱯᱩᱞ ᱨᱮᱭᱟᱜ ᱡᱟᱹᱨᱩᱲ ᱪᱮᱫᱟᱜ ᱯᱟᱲᱟᱣ ᱮᱱᱟ? ᱠᱟᱹᱦᱱᱤ ᱫᱚ ᱱᱚᱝᱠᱟ ᱞᱮᱠᱟ ᱠᱟᱱᱟ᱾ ᱫᱣᱤᱯ ᱫᱚ ᱞᱟᱦᱟᱨᱮ ᱵᱟᱡᱟᱨ ᱥᱚᱸᱜᱮ ᱛᱮ ᱡᱚᱲᱟᱣ ᱜᱮ ᱛᱟᱦᱮᱸ ᱠᱟᱱᱟ, ᱢᱮᱱᱠᱷᱟᱱ 1933 ᱥᱟᱞ ᱛᱟᱭᱚᱢ ᱛᱮ ᱚᱱᱟ ᱡᱟᱭᱜᱟ ᱨᱮᱫᱚ ᱟᱭᱢᱟ ᱫᱚᱢ ᱛᱮ ᱟᱹᱰᱤ ᱢᱟᱨᱟᱝ ᱢᱟᱨᱟᱝ ᱵᱷᱩᱠᱟᱢᱯ ᱦᱩᱭ ᱮᱱᱟ ᱟᱨ ᱫᱣᱤᱯ ᱫᱚ ᱵᱟᱹᱭ ᱵᱟᱹᱭ ᱛᱮ ᱵᱟᱡᱟᱨ ᱠᱷᱚᱱ ᱵᱷᱮᱜᱟᱨ ᱮᱱᱟ᱾ ᱚᱱᱟ ᱤᱭᱟᱹᱛᱮ ᱠᱟᱴ ᱨᱮᱭᱟᱜ ᱯᱩᱞ ᱠᱚ ᱵᱮᱱᱟᱣ ᱠᱮᱫᱟ, ᱡᱮᱢᱚᱱ ᱚᱠᱚᱭ ᱠᱚ ᱧᱮᱧᱮᱞ ᱞᱟᱹᱜᱤᱫ ᱠᱚ ᱪᱟᱞᱟᱜ ᱟᱨ ᱚᱠᱚᱭ ᱧᱮᱞ ᱞᱟᱹᱜᱤᱫ ᱢᱚᱱ ᱢᱮᱱᱟᱜ ᱛᱟᱠᱚ, ᱩᱱᱠᱩ ᱠᱚ ᱫᱣᱤᱯ ᱛᱮᱠᱚ ᱪᱟᱞᱟᱣ ᱫᱟᱲᱮᱭᱟᱜ ᱞᱟᱹᱜᱤᱫ᱾ ᱫᱩᱞᱟᱹᱲᱤᱭᱟᱹ ᱵᱚᱭᱦᱟ, ᱟᱵᱚᱣᱟᱜ ᱡᱤᱭᱚᱱ ᱨᱮᱦᱚᱸ ᱟᱭᱢᱟ ᱢᱟᱨᱟᱝ ᱢᱟᱨᱟᱝ ᱢᱩᱥᱠᱤᱞᱟᱜ ᱠᱚ ᱦᱮᱡ ᱟᱠᱟᱱ ᱠᱷᱟᱱ, ᱥᱮ ᱡᱟᱦᱟᱸᱭ ᱟᱵᱚᱨᱮᱱ ᱟᱵᱚ ᱠᱷᱚᱱ ᱠᱚ ᱥᱟᱺᱜᱤᱧ ᱟᱠᱟᱱ ᱠᱷᱟᱱ, ᱛᱤᱨᱮ ᱟᱵᱚᱨᱮᱱ ᱯᱮᱲᱟ ᱠᱚ ᱞᱟᱦᱟᱨᱮ ᱟᱵᱚ ᱥᱚᱸᱜᱮ ᱛᱮ ᱟᱹᱰᱤ ᱢᱚᱡᱽ ᱠᱚ ᱛᱟᱦᱮᱸ ᱠᱟᱱ᱾ ᱛᱮᱦᱮᱧ ᱥᱮᱛᱟᱜ ᱨᱮ ᱟᱢ ᱴᱷᱮᱱ ᱢᱤᱫᱴᱮᱱ ᱠᱟᱛᱷᱟ ᱠᱩᱞᱤ ᱢᱮᱭᱟᱧ ᱢᱮᱱ ᱡᱚᱝ ᱠᱟᱱᱟ, ᱡᱟᱦᱟᱸ ᱛᱤᱱᱟᱹᱜ ᱟᱢ ᱠᱷᱚᱱ ᱥᱟᱺᱜᱤᱧ ᱨᱮ ᱢᱮᱱᱟᱜ ᱠᱚ ᱥᱮ ᱜᱟᱞᱢᱟᱨᱟᱣ ᱵᱟᱝ ᱦᱩᱭᱩᱜ ᱠᱟᱱ ᱨᱮᱦᱚᱸ, ᱪᱮᱫ ᱟᱢ ᱫᱚ ᱱᱚᱣᱟ ᱢᱩᱥᱠᱤᱞᱟᱜ ᱪᱟᱵᱟᱭ ᱞᱟᱹᱜᱤᱫ ᱯᱩᱞ ᱵᱮᱱᱟᱣ ᱞᱟᱹᱜᱤᱫ ᱮᱢ ᱠᱩᱨᱩᱢᱩᱴᱩ ᱟᱠᱟᱫᱟ? ᱥᱟᱯᱷᱟᱦᱟᱣ ᱟᱨ ᱤᱯᱤᱠᱟᱹᱜ ᱯᱮ᱾ ᱡᱟᱦᱟᱸᱭ ᱦᱚᱲ ᱡᱟᱦᱟᱸᱭ ᱩᱯᱟᱹᱨ ᱛᱮ ᱢᱚᱱ ᱫᱩᱠ ᱢᱮᱱᱟᱜ ᱛᱟᱯᱮ ᱠᱷᱟᱱ, ᱯᱨᱚᱵᱷᱩᱭ ᱤᱠᱟᱹ ᱟᱠᱟᱫ ᱛᱟᱯᱮ ᱞᱮᱠᱟ ᱟᱯᱮ ᱦᱚᱸ ᱤᱠᱟᱹᱭ ᱯᱮ᱾ ᱪᱮᱫ ᱤᱧ ᱟᱨ ᱟᱢ ᱟᱵᱚᱨᱮᱱ ᱜᱟᱛᱮ ᱠᱚ ᱥᱚᱸᱜᱮ ᱛᱮ ᱢᱤᱫᱴᱮᱱ ᱱᱟᱣᱟ ᱯᱩᱞ ᱵᱮᱱᱟᱣ ᱞᱟᱹᱜᱤᱫ ᱮᱢ ᱥᱟᱯᱲᱟᱣ ᱜᱮᱭᱟ?